ᱥᱟᱱᱟᱢ ᱠᱚ ᱡᱚᱦᱟᱨ, ᱥᱟᱱᱛᱟᱞᱤ ᱟᱲᱟᱝ ᱤᱭᱩᱴᱩᱵᱽ ᱪᱮᱱᱮᱞ ᱨᱮ ᱟᱛᱟᱝ ᱫᱟᱨᱟᱢ ᱯᱮ᱾ ᱛᱚ ᱛᱮᱦᱮᱧ ᱫᱚ ᱤᱧ ᱪᱟᱞᱟᱜ ᱠᱟᱱᱟ ᱫᱟᱸᱥᱟᱭ ᱮᱱᱮᱡ᱾ ᱟᱞᱮ ᱟᱹᱛᱩ ᱨᱮ ᱫᱟᱸᱥᱟᱭ ᱠᱚ ᱮᱱᱮᱡ ᱠᱟᱱᱟ, ᱛᱚ ᱚᱸᱰᱮᱧ ᱪᱟᱞᱟᱜ ᱠᱟᱱᱟ᱾ ᱟᱨ ᱚᱸᱰᱮ ᱫᱟᱸᱥᱟᱭᱤᱧ ᱮᱱᱮᱡᱼᱟ᱾ ᱦᱚᱞᱟ ᱵᱷᱤᱰᱤᱭᱳᱧ ᱩᱫᱩᱜ ᱟᱯᱮ ᱛᱟᱦᱮᱸᱫ ᱟᱨ ᱞᱟᱹᱭᱟᱫ ᱯᱮ ᱛᱟᱦᱮᱱᱟᱹᱧ ᱡᱮ ᱦᱩᱫᱩᱲ ᱫᱩᱨᱜᱟ ᱫᱚ ᱚᱠᱚᱭ ᱠᱟᱱᱟ᱾ ᱟᱨ ᱚᱱᱟ ᱥᱟᱶᱛᱮ ᱱᱚᱣᱟ ᱫᱟᱸᱥᱟᱭ ᱯᱚᱨᱚᱵᱽ ᱵᱟᱠᱷᱨᱟ ᱛᱮ ᱠᱟᱹᱡ ᱤᱧ ᱞᱟᱹᱭᱟᱫ ᱯᱮ ᱛᱟᱦᱮᱱᱟ᱾ ᱛᱚ ᱟᱨᱦᱚᱸ ᱛᱮᱦᱮᱧ ᱵᱚᱱ ᱜᱟᱞᱢᱟᱨᱟᱣᱟ᱾ ᱛᱚ ᱱᱤᱛᱚᱜ ᱫᱚ ᱢᱤᱫᱴᱮᱱ ᱠᱟᱛᱷᱟ ᱤᱧᱟᱹᱜ ᱢᱚᱱᱮᱨᱮ ᱦᱮᱡ ᱠᱟᱱᱟ ᱡᱮ ᱡᱟᱦᱟᱸ ᱟᱵᱚ ᱵᱚᱱ ᱢᱮᱱᱮᱫᱼᱟ ᱡᱮ ᱟᱵᱚᱣᱟᱜ ᱟᱹᱨᱤᱪᱟᱹᱞᱤ ᱵᱚᱱ ᱵᱟᱧᱪᱟᱣᱟ, ᱛᱚ ᱟᱹᱨᱤᱪᱟᱹᱞᱤ ᱵᱟᱧᱪᱟᱣ ᱞᱟᱹᱜᱤᱫ ᱫᱚ ᱡᱮᱛᱮ ᱠᱷᱚᱱ ᱢᱟᱲᱟᱝ ᱨᱮᱫᱚ ᱟᱯᱱᱟᱨ ᱜᱮ ᱞᱟᱦᱟᱜ ᱦᱩᱭᱩᱜᱼᱟ᱾ ᱟᱹᱰᱤᱜᱟᱱ ᱟᱵᱚᱨᱮᱱ ᱥᱚᱢᱟᱡᱽ ᱥᱩᱥᱟᱹᱨᱤᱭᱟᱹ ᱠᱚ ᱢᱮᱱᱫᱟ ᱡᱮ ᱟᱹᱨᱤᱪᱟᱹᱞᱤ ᱵᱚᱱ ᱵᱟᱧᱪᱟᱣᱟ, ᱛᱚ ᱟᱡ ᱜᱮ ᱦᱟᱸᱜ ᱵᱟᱭ ᱵᱟᱲᱟᱭᱟ᱾ ᱛᱚ ᱥᱟᱱᱟᱢ ᱠᱷᱚᱱ ᱢᱟᱲᱟᱝ ᱫᱚ ᱫᱚᱨᱠᱟᱨᱚᱜ ᱠᱟᱱᱟ ᱟᱯᱱᱟᱨ ᱪᱮᱫ ᱦᱩᱭᱩᱜᱼᱟ, ᱛᱚᱵᱮ ᱫᱩᱱᱤᱭᱟᱹ ᱨᱮᱱ ᱦᱚᱲᱮᱢ ᱪᱮᱫ ᱠᱚᱣᱟ᱾ ᱟᱯᱱᱟᱨ ᱵᱟᱢ ᱪᱮᱫ ᱞᱮᱠᱷᱟᱱ, ᱟᱯᱱᱟᱨ ᱵᱟᱢ ᱞᱟᱦᱟ ᱞᱮᱱᱠᱷᱟᱱ ᱵᱟᱢ ᱪᱮᱫ ᱫᱟᱲᱮᱭᱟᱭᱟ᱾ ᱢᱮᱱᱠᱷᱟᱱ ᱢᱮᱠᱥᱤᱢᱟᱢ ᱛᱤᱱᱟᱹᱜ ᱢᱮᱱᱟᱜ ᱠᱚᱣᱟ, ᱡᱟᱹᱥᱛᱤ ᱠᱟᱭ ᱢᱮᱱᱟᱜ ᱠᱚᱣᱟ ᱡᱮ ᱟᱡ ᱫᱚ ᱦᱟᱸᱜ ᱛᱩᱢᱫᱟᱜ ᱨᱩ ᱵᱟᱭ ᱥᱮᱬᱟᱭᱮᱜᱼᱟ ᱟᱨᱮ ᱢᱮᱱᱮᱜᱼᱟ ᱡᱮ ᱛᱩᱢᱫᱟᱜ ᱨᱩ ᱵᱚᱱ ᱫᱚᱦᱚᱭᱟ᱾ ᱟᱨ ᱱᱚᱝᱠᱟ ᱦᱚᱸ ᱢᱮᱱᱟᱜ ᱠᱚᱣᱟ ᱡᱟᱦᱟᱸᱭ ᱫᱚ ᱟᱡ ᱫᱚ ᱦᱟᱸᱜ ᱵᱟᱭ ᱥᱮᱬᱟᱭᱮᱜᱼᱟ ᱡᱟᱦᱟᱱᱟᱜ ᱫᱷᱚᱨᱚᱢ ᱨᱮᱱᱟᱜ ᱠᱟᱛᱷᱟ ᱟᱨ ᱢᱮᱱᱟᱭ ᱡᱮ ᱫᱷᱚᱨᱚᱢ ᱨᱮᱱᱟᱜ ᱠᱟᱛᱷᱟ ᱵᱚᱱ ᱫᱚᱦᱚᱭᱟ᱾ ᱛᱚ ᱡᱚᱠᱷᱚᱱ ᱫᱷᱟᱹᱵᱤᱡ ᱟᱵᱚ ᱟᱯᱱᱟᱨ ᱛᱮ ᱵᱟᱵᱚᱱ ᱫᱚᱦᱚᱭᱟ, ᱟᱯᱱᱟᱨ ᱛᱮ ᱵᱟᱝ ᱫᱚᱦᱚ ᱨᱮᱱᱟᱜ ᱵᱚᱱ ᱠᱩᱨᱩᱢᱩᱴᱩᱭᱟ, ᱛᱚᱠᱷᱚᱱ ᱫᱷᱟᱹᱵᱤᱡ ᱵᱟᱝ ᱦᱩᱭᱩᱜᱼᱟ᱾ ᱪᱮᱫᱟᱜ ᱥᱮ ᱠᱚ ᱢᱮᱱ ᱠᱟᱫᱟ ᱡᱮ ᱦᱟᱢ ᱥᱩᱫᱷᱨᱮᱝᱜᱮ ᱡᱟᱜᱽ ᱥᱩᱫᱷᱨᱮᱜᱟ᱾ ᱡᱟᱵ ᱛᱟᱠ ᱦᱟᱢ ᱠᱷᱩᱫ ᱱᱟᱦᱤᱸ ᱥᱩᱫᱷᱨᱮᱝᱜᱮ ᱛᱟᱵ ᱛᱟᱠ ᱡᱟᱜᱽ ᱠᱚ ᱥᱩᱫᱷᱟᱨ ᱱᱟᱦᱤᱸ ᱥᱟᱠᱛᱮ ᱦᱮᱸ᱾ ᱡᱚᱠᱷᱚᱱ ᱫᱷᱟᱹᱵᱤᱡ ᱟᱢ ᱟᱯᱱᱟᱨ ᱵᱟᱢ ᱪᱮᱫ ᱮᱜᱼᱟ, ᱟᱢ ᱪᱮᱫ ᱨᱮᱱᱟᱜ ᱵᱟᱢ ᱠᱩᱨᱩᱢᱩᱴᱩᱭᱮᱫ ᱠᱷᱟᱡ ᱫᱚ ᱦᱚᱲ ᱪᱤᱠᱟᱹᱛᱮ ᱪᱮᱫ ᱨᱮᱱᱟᱜ ᱠᱚ ᱠᱩᱨᱩᱢᱩᱴᱩᱭᱟ? ᱚᱱᱟᱛᱮ ᱟᱢ ᱪᱮᱫ ᱨᱮᱱᱟᱜ ᱠᱩᱨᱩᱢᱩᱴᱩᱭ ᱢᱮ, ᱟᱢ ᱪᱮᱫ ᱢᱮ, ᱛᱚᱵᱮ ᱜᱮ ᱦᱚᱲ ᱦᱚᱸ ᱠᱚ ᱫᱷᱮᱭᱟᱱᱟ᱾ ᱛᱚ ᱚᱱᱟ ᱤᱭᱟᱹᱛᱮ ᱫᱮᱞᱟ, ᱡᱟᱦᱟᱸ ᱛᱤᱱᱟᱹᱜ ᱜᱮ ᱦᱚᱲ ᱢᱮᱱᱟᱜ ᱯᱮ ᱛᱟᱵᱚᱱᱟ, ᱡᱟᱦᱟᱸᱭ ᱯᱮ ᱠᱩᱥᱤᱭᱟᱜ ᱠᱟᱱᱟ ᱡᱮ ᱟᱵᱚᱣᱟᱜ ᱟᱹᱨᱤᱪᱟᱹᱞᱤ ᱵᱚᱱ ᱵᱟᱧᱪᱟᱣᱟ, ᱛᱚ ᱟᱯᱱᱟᱨ ᱜᱮ ᱩᱰᱩᱠᱚᱜ ᱛᱟᱵᱚᱱ ᱯᱮ ᱫᱮᱞᱟᱝ ᱵᱚ, ᱟᱨ ᱵᱚᱱ ᱟᱯᱱᱟᱨ ᱵᱚᱱ ᱪᱮᱫᱟ᱾ ᱟᱯᱱᱟᱨ ᱵᱚᱱ ᱪᱮᱫ ᱞᱮᱠᱷᱟᱡ ᱜᱮ ᱟᱨᱦᱚᱸ ᱮᱴᱟᱜ ᱠᱚᱦᱚᱸ ᱧᱮᱞ ᱧᱮᱞ ᱛᱮ, ᱟᱵᱚ ᱧᱮᱞ ᱧᱮᱞ ᱛᱮᱜᱮ ᱠᱚ ᱪᱮᱫᱟ᱾ ᱛᱚ ᱱᱤᱛᱟᱜ ᱜᱟᱞᱢᱟᱨᱟᱣ ᱫᱚ ᱱᱤᱱᱟᱹᱜ ᱜᱮ ᱛᱟᱦᱮᱱ ᱠᱟᱱ ᱛᱟᱵᱚᱱᱟ᱾ ᱛᱚ ᱢᱟ ᱱᱚᱜᱼᱚ ᱱᱤᱭᱟᱹ ᱜᱮ ᱞᱩᱛᱩᱨ ᱨᱮ ᱨᱮᱵᱮᱫ ᱛᱟᱵᱚᱱ ᱯᱮ᱾ ᱡᱩᱫᱤ ᱟᱵᱚ ᱟᱹᱨᱤᱪᱟᱹᱞᱤ ᱵᱟᱧᱪᱟᱣ ᱵᱚᱱ ᱢᱮᱱᱫᱟ, ᱛᱚ ᱡᱚᱛᱚ ᱠᱷᱚᱱ ᱢᱟᱲᱟᱝ ᱨᱮᱫᱚ ᱟᱯᱱᱟᱨ ᱛᱮ ᱚᱱᱟ ᱠᱚ ᱪᱮᱫ ᱦᱩᱭᱩᱜᱼᱟ, ᱛᱩᱢᱫᱟᱜ ᱨᱩ ᱪᱮᱫ ᱦᱩᱭᱩᱜᱼᱟ, ᱫᱟᱸᱥᱟᱭ ᱮᱱᱮᱡ, ᱡᱟᱦᱟᱸ ᱜᱮ ᱢᱮᱱᱟᱜᱼᱟ ᱟᱵᱚᱣᱟᱜ, ᱥᱚᱵ ᱪᱮᱫ ᱦᱩᱭᱩᱜᱼᱟ᱾ ᱛᱚᱵᱮ ᱢᱟ, ᱱᱤᱛᱚᱜ ᱵᱷᱤᱰᱤᱭᱳ ᱨᱮᱫᱚ ᱤᱱᱟᱹᱜ ᱜᱮ᱾ ᱢᱟ ᱡᱚᱛᱚ ᱠᱚᱜᱮ ᱡᱚᱦᱟᱨ᱾